ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱡᱚᱛᱚ ᱠᱚ ᱡᱤᱥᱩ ᱧᱩᱛᱩᱢ ᱛᱮ ᱡᱚᱦᱟᱨ᱾ ᱛᱮᱦᱮᱧ ᱠᱷᱟᱴᱚ ᱢᱟᱪᱷᱟ ᱤᱥᱚᱨᱟᱜ ᱠᱟᱛᱷᱟ ᱞᱟᱹᱭ ᱞᱟᱹᱜᱤᱫ ᱤᱧ ᱦᱩᱫᱤᱥ ᱠᱟᱫᱟ᱾ ᱟᱨ ᱱᱚᱣᱟ ᱫᱚ ᱦᱩᱭᱩᱜ ᱠᱟᱱ ᱛᱟᱵᱚᱱᱟ, ᱥᱟᱢᱟᱨᱤᱭᱟᱹ ᱫᱚᱠᱚ ᱚᱠᱚᱭ ᱠᱟᱱᱟ? ᱟᱨ ᱱᱚᱣᱟ ᱵᱤᱥᱚᱭ ᱛᱮ ᱛᱷᱚᱲᱟ ᱠᱟᱛᱷᱟᱧ ᱞᱟᱹᱭ ᱟᱵᱚᱱᱟ, ᱛᱤᱱᱟᱹᱜ ᱦᱚᱲ ᱯᱮ ᱵᱟᱰᱟᱭᱟ ᱟᱨ ᱛᱤᱱᱟᱹᱜ ᱦᱚᱲ ᱵᱟᱯᱮ ᱵᱟᱰᱟᱭᱟ᱾ ᱟᱨ ᱢᱮᱱᱠᱷᱟᱱ ᱛᱮᱦᱮᱧ ᱥᱟᱢᱟᱨᱤᱭᱟᱹᱣᱟᱜ ᱠᱟᱛᱷᱟ ᱫᱚ ᱟᱵᱚ ᱟᱹᱰᱤ ᱟᱭᱢᱟ ᱴᱷᱮᱡ ᱵᱟᱵᱚᱱ ᱧᱟᱢ ᱮᱫᱟ, ᱮᱠᱮᱱ ᱢᱤᱫ ᱴᱷᱮᱡ ᱜᱮᱵᱚᱱ ᱧᱟᱢ ᱮᱫᱟ, ᱡᱚᱦᱚᱱ ᱵᱷᱟᱹᱜᱤ ᱥᱚᱢᱵᱟᱫ 4ᱟᱜ ᱦᱟᱹᱴᱤᱧ ᱨᱮ᱾ ᱟᱨ ᱚᱱᱟᱛᱮ ᱛᱮᱦᱮᱧ ᱥᱟᱢᱟᱨᱤᱭᱟᱹ, ᱵᱤᱥᱮᱥ ᱠᱟᱭᱛᱮ ᱟᱵᱚ ᱵᱚᱱ ᱢᱮᱱᱟ, ᱥᱟᱢᱟᱨᱤᱭᱟᱹ ᱫᱚᱠᱚ ᱢᱤᱫᱴᱮᱱ ᱞᱟᱛᱟᱨ ᱛᱷᱚᱠ ᱨᱮᱱ ᱡᱟᱹᱛ ᱠᱟᱱᱟ ᱠᱚ᱾ ᱟᱨ ᱩᱱᱠᱩ ᱫᱚ ᱡᱤᱦᱩᱫᱤ ᱛᱩᱞᱩᱡ ᱫᱩᱲᱩᱵ ᱛᱤᱸᱜᱩ ᱫᱚ ᱵᱟᱝ ᱜᱟᱱᱚᱜ ᱛᱟᱠᱚᱣᱟ, ᱚᱱᱟ ᱟᱵᱚ ᱵᱚᱱ ᱯᱟᱲᱦᱟᱣ ᱟᱠᱟᱫᱟ᱾ ᱟᱨ ᱠᱷᱟᱴᱚ ᱢᱟᱪᱷᱟ ᱛᱤᱧ ᱯᱟᱲᱦᱟᱣ ᱟᱸᱡᱚᱢ ᱵᱚᱱᱟ᱾ ᱟᱨ ᱱᱚᱝᱠᱟ ᱚᱞ ᱟᱠᱟᱱᱟ, ᱡᱚᱦᱚᱱ ᱵᱷᱟᱹᱜᱤ ᱥᱚᱢᱵᱟᱫ 4ᱟᱜ ᱦᱟᱹᱴᱤᱧ ᱨᱮᱭᱟᱜ 9 ᱠᱟᱹᱞᱤ ᱨᱮ, ᱠᱷᱟᱱ ᱥᱟᱢᱟᱨᱤ ᱢᱟᱹᱡᱷᱤ ᱫᱚ ᱩᱱᱤᱭᱮ ᱢᱮᱛᱟᱭ ᱠᱟᱱᱟ, "ᱪᱮᱠᱟᱛᱮ ᱟᱢ ᱫᱚ ᱡᱤᱦᱩᱫᱤ ᱦᱚᱲ ᱦᱩᱭᱩᱜ ᱛᱮ ᱤᱧ ᱢᱤᱫᱴᱮᱱ ᱥᱟᱢᱟᱨᱤᱭᱟᱹ ᱢᱟᱹᱡᱷᱤ ᱴᱷᱮᱱ ᱧᱩᱭ ᱞᱟᱹᱜᱤᱫ ᱮᱢ ᱠᱚᱠᱚᱭ ᱠᱟᱱᱟ?" ᱮᱱᱛᱮ ᱡᱤᱦᱩᱫᱤ ᱠᱚ ᱫᱚ ᱥᱟᱢᱟᱨᱤᱭᱟᱹ ᱠᱚ ᱛᱩᱞᱩᱡ ᱵᱟᱠᱚ ᱫᱩᱲᱩᱵ ᱛᱤᱸᱜᱩᱱᱟ᱾ ᱵᱚᱭᱦᱟ ᱢᱤᱥᱨᱟ ᱠᱚ, ᱛᱮᱦᱮᱧ ᱥᱟᱱᱟᱢ ᱠᱚᱜᱮ ᱱᱚᱣᱟ ᱠᱟᱛᱷᱟ ᱫᱚ ᱟᱵᱚ ᱵᱚᱱ ᱵᱟᱰᱟᱭᱟ ᱡᱮ ᱡᱤᱦᱩᱫᱤ ᱫᱚ ᱥᱟᱢᱟᱨᱤᱭᱟᱹ ᱠᱚ ᱛᱩᱞᱩᱡ ᱵᱟᱠᱚ ᱫᱩᱲᱩᱵ ᱛᱤᱸᱜᱩᱱᱟ, ᱚᱱᱟ ᱫᱚ ᱟᱵᱚ ᱵᱚᱱ ᱵᱟᱰᱟᱭᱟ᱾ ᱟᱨ ᱚᱱᱟ ᱤᱭᱟᱹᱛᱮ ᱱᱚᱣᱟ ᱜᱮ ᱟᱵᱚ ᱵᱚᱱ ᱦᱩᱫᱤᱥᱟ ᱡᱮ ᱩᱱᱠᱩ ᱫᱚ ᱢᱤᱫᱴᱮᱱ ᱟᱹᱰᱤ ᱞᱟᱛᱟᱨ ᱛᱷᱚᱠ ᱨᱮᱱ ᱢᱤᱫᱴᱮᱱ ᱡᱟᱹᱛ ᱠᱟᱱᱟ ᱠᱚ ᱥᱮᱠᱚ ᱦᱚᱲ ᱠᱟᱱᱟ᱾ ᱟᱫᱚ ᱱᱚᱣᱟ ᱵᱤᱥᱚᱭ ᱨᱮ ᱟᱵᱚ ᱵᱚᱱ ᱧᱮᱞᱟ ᱡᱮ ᱥᱟᱢᱟᱨᱤᱭᱟᱹ ᱫᱚᱠᱚ ᱚᱠᱚᱭ ᱠᱟᱱᱟ᱾ ᱟᱨ ᱱᱚᱣᱟ ᱫᱚ ᱟᱵᱚ ᱵᱚᱱ ᱧᱮᱞ ᱞᱮᱠᱷᱟᱱ ᱥᱟᱢᱟᱨᱤᱭᱟᱹ ᱨᱮᱱᱟᱜ ᱮᱛᱚᱦᱚᱵ ᱫᱚ ᱚᱠᱟ ᱠᱷᱚᱱ ᱦᱩᱭᱱᱟ ᱟᱨ ᱚᱠᱚᱭ ᱠᱟᱱᱟ ᱠᱚ ᱢᱮᱱᱛᱮ᱾ ᱟᱨ ᱱᱚᱣᱟ ᱵᱤᱥᱚᱭ ᱛᱮᱧ ᱞᱟᱹᱭ ᱟᱵᱚᱱᱟ, ᱚᱱᱟ ᱫᱚ ᱟᱵᱚ ᱵᱚᱱ ᱧᱮᱞᱟ ᱯᱟᱹᱦᱤᱞ ᱨᱟᱡᱟ 11 ᱦᱟᱹᱴᱤᱧ ᱠᱷᱚᱱ ᱠᱟᱛᱷᱟ ᱵᱚᱱ ᱧᱮᱞᱟ᱾ ᱟᱨ ᱚᱸᱰᱮ ᱫᱚ ᱱᱚᱣᱟ ᱜᱮ ᱢᱮᱱᱟᱜᱼᱟ, ᱚᱠᱚᱭ ᱫᱚ ᱫᱟᱹᱣᱩᱫ ᱨᱟᱡᱽ ᱨᱮᱱ ᱦᱚᱯᱚᱱ ᱥᱚᱞᱚᱢᱚᱱᱮ ᱛᱟᱦᱮᱸ ᱠᱟᱱ᱾ ᱟᱨ ᱥᱚᱞᱚᱢᱚᱱ ᱫᱚ ᱤᱥᱚᱨ ᱴᱷᱮᱱ ᱠᱷᱚᱱ ᱫᱟᱭᱟᱭ ᱧᱟᱢ ᱞᱮᱫᱟ, ᱩᱱᱤ ᱫᱚ ᱟᱹᱠᱤᱞᱮ ᱧᱟᱢ ᱞᱮᱫᱟ᱾ ᱢᱮᱱᱠᱷᱟᱱ ᱤᱥᱚᱨ ᱚᱠᱟᱭ ᱢᱮᱛᱟᱫᱮ ᱛᱟᱦᱮᱸ ᱠᱟᱱ, ᱩᱱᱤᱭᱟᱜ ᱢᱚᱱᱮ ᱠᱚ ᱯᱩᱨᱟᱹᱣ ᱞᱟᱹᱜᱤᱫ, ᱤᱥᱚᱨᱟᱜ ᱢᱚᱱᱮ ᱠᱚ ᱯᱩᱨᱟᱹᱣ ᱞᱟᱹᱜᱤᱫ, ᱢᱮᱱᱠᱷᱟᱱ ᱥᱚᱞᱚᱢᱚᱱ ᱫᱚ ᱚᱱᱠᱟ ᱵᱟᱭ ᱥᱮᱱ ᱫᱟᱲᱮᱭᱟᱫᱟ᱾ ᱟᱨ ᱚᱱᱟ ᱞᱮᱠᱟᱛᱮ ᱩᱱᱤ ᱫᱚ ᱤᱥᱚᱨ ᱴᱷᱮᱱ ᱠᱷᱚᱱᱮ ᱵᱷᱮᱲᱪᱚᱜ ᱮᱱᱟ ᱥᱮ ᱤᱥᱚᱨᱮ ᱵᱮᱠᱩᱥᱤ ᱦᱚᱪᱚ ᱠᱮᱫᱮᱭᱟ᱾ ᱟᱨ ᱩᱱᱤ ᱫᱚ ᱚᱱᱟ ᱤᱭᱟᱹᱛᱮ ᱤᱥᱚᱨ ᱫᱚ ᱥᱚᱞᱚᱢᱚᱱ ᱴᱷᱮᱱ ᱠᱷᱚᱱ ᱩᱱᱤᱭᱟᱜ ᱨᱟᱡᱽ ᱦᱟᱹᱴᱤᱧ ᱞᱟᱹᱜᱤᱫ ᱩᱱᱤ ᱫᱚ ᱤᱥᱚᱨ ᱫᱚᱭ ᱢᱚᱱᱮ ᱠᱮᱫᱟ᱾ ᱟᱨ ᱚᱱᱟ ᱞᱮᱠᱟᱛᱮ ᱥᱚᱞᱚᱢᱚᱱ ᱨᱮᱱ ᱫᱚ ᱚᱠᱚᱭ ᱫᱚ ᱢᱤᱫᱴᱮᱱ ᱠᱟᱹᱢᱤᱭᱟᱹᱭ ᱛᱟᱦᱮᱸ ᱠᱟᱱᱟ, ᱟᱨ ᱩᱱᱤ ᱫᱚ ᱟᱹᱰᱤ ᱡᱷᱩᱠ ᱟᱨ ᱟᱹᱰᱤ ᱦᱩᱠᱩᱢ ᱵᱟᱛᱟᱣ ᱦᱚᱲᱮ ᱛᱟᱦᱮᱸ ᱠᱟᱱᱟ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱡᱮᱨᱳᱵᱳᱣᱟᱢ᱾ ᱟᱨ ᱩᱱᱤ ᱡᱮᱨᱳᱵᱳᱣᱟᱢ ᱜᱮ ᱤᱥᱥᱚᱨ ᱫᱚ ᱤᱥᱨᱟᱭᱮᱞ ᱪᱮᱛᱟᱱ ᱨᱮ ᱨᱟᱡᱽ ᱮ ᱦᱩᱫᱤᱥ ᱠᱮᱫᱟ ᱥᱮ ᱢᱚᱱᱮ ᱠᱮᱫᱟ᱾ ᱟᱨ ᱚᱱᱟ ᱞᱮᱠᱟᱛᱮ ᱟᱹᱦᱤᱭᱟᱹ ᱱᱟᱵᱤ ᱦᱚᱛᱮᱛᱮ ᱩᱱᱤ ᱡᱮᱨᱳᱵᱳᱣᱟᱢ ᱫᱚᱭ ᱢᱮᱱ ᱦᱚᱪᱚᱭᱮᱱᱟ ᱡᱮ ᱟᱢ ᱫᱚ ᱤᱥᱨᱟᱭᱮᱞ ᱨᱟᱡᱽ ᱮᱢ ᱦᱩᱭᱩᱜᱼᱟ᱾ ᱟᱨ ᱩᱱᱤ ᱫᱚ ᱟᱹᱦᱤᱭᱟᱹ ᱱᱟᱵᱤ ᱦᱚᱛᱮᱛᱮ ᱥᱮ ᱟᱹᱦᱤᱭᱟᱹ ᱱᱟᱵᱤ ᱫᱚ ᱩᱱᱤ ᱫᱚ ᱢᱤᱫᱴᱮᱱ ᱡᱟᱭᱜᱟ ᱨᱮ ᱧᱟᱯᱟᱢ ᱠᱮᱫᱮᱭᱟ ᱟᱨ ᱟᱹᱠᱤᱱ ᱢᱚᱛᱚ ᱠᱤᱱ ᱛᱟᱦᱮᱸ ᱠᱟᱱᱟ᱾ ᱟᱨ ᱚᱸᱰᱮ ᱟᱹᱦᱤᱭᱟᱹ ᱱᱟᱵᱤ ᱚᱠᱟᱴᱟᱜ ᱯᱤᱪᱟᱹᱣᱲᱤ ᱛᱟᱦᱮᱸ ᱠᱟᱱ ᱛᱟᱭ, ᱚᱱᱟ ᱫᱚ 12 ᱴᱷᱮᱡ ᱮ ᱠᱩᱴᱨᱟᱹ ᱠᱮᱫᱟ ᱟᱨ 10 ᱜᱚᱴᱮᱡ ᱜᱮ ᱡᱮᱨᱳᱵᱳᱣᱟᱢ ᱮ ᱮᱢᱟᱣᱟᱫᱮᱭᱟ᱾ ᱟᱨ ᱚᱱᱟ ᱫᱚ ᱤᱥᱥᱚᱨ ᱥᱮᱱ ᱠᱷᱚᱱ ᱦᱩᱭᱮᱱᱟ᱾ ᱟᱨ ᱚᱱᱟ ᱫᱚᱵᱚᱱ ᱧᱟᱢᱟ ᱯᱟᱹᱦᱤᱞ ᱨᱟᱡᱟ 11 ᱨᱮᱱᱟᱜ 26 ᱠᱷᱚᱱ 32 ᱫᱷᱟᱹᱵᱤᱡ, ᱚᱸᱰᱮ ᱯᱮ ᱯᱟᱲᱦᱟᱣ ᱞᱮᱠᱷᱟᱱ ᱚᱸᱰᱮ ᱯᱮ ᱧᱟᱢ ᱛᱟᱵᱚᱱᱟ ᱡᱮ ᱡᱮᱨᱳᱵᱳᱣᱟᱢ ᱫᱚ ᱪᱮᱫ ᱞᱮᱠᱟ ᱨᱟᱡᱽ ᱢᱮᱱ ᱠᱟᱛᱮ ᱟᱹᱦᱤᱭᱟᱹ ᱱᱟᱵᱤ ᱦᱚᱛᱮᱛᱮ ᱢᱮᱱ ᱦᱚᱪᱚ ᱠᱟᱱᱟ᱾ ᱛᱮ ᱟᱵᱚ ᱵᱚᱱ ᱧᱮᱞᱟ, ᱚᱱᱟ ᱛᱟᱭᱚᱢ ᱥᱚᱞᱚᱢᱚᱱᱮ ᱜᱚᱡ ᱮᱱ ᱛᱟᱭᱱᱚᱢ ᱟᱡᱨᱮᱱ ᱠᱚᱲᱟ ᱨᱮᱦᱚᱵᱳᱣᱟᱢ, ᱨᱮᱦᱚᱵᱳᱣᱟᱢ ᱫᱚ ᱛᱤᱨᱮ ᱩᱱᱤ ᱫᱚ ᱨᱟᱡᱽ ᱦᱩᱫᱟᱹᱭ ᱧᱟᱢ ᱠᱮᱫᱟ᱾ ᱟᱨ ᱨᱟᱡᱽ ᱦᱩᱫᱟᱹ ᱩᱱᱤ ᱧᱟᱢ ᱠᱮᱫ ᱨᱮ, ᱩᱱᱤ ᱫᱚ ᱫᱤᱥᱚᱢ ᱦᱚᱲ ᱠᱚ, ᱤᱥᱨᱟᱭᱮᱞ ᱠᱚᱫᱚ ᱩᱱᱤ ᱴᱷᱮᱱ ᱠᱚ ᱠᱷᱚᱡᱽ ᱠᱮᱫᱟ ᱡᱮ ᱪᱮᱫ ᱞᱮᱠᱟ ᱟᱢ ᱫᱚᱢ ᱪᱟᱞᱟᱣ ᱵᱟᱛᱟᱣ ᱞᱮᱭᱟ ᱢᱮᱱᱛᱮ᱾ ᱟᱨ ᱩᱱᱤ ᱫᱚ ᱢᱩᱨᱩᱵᱤ ᱥᱚᱸᱜᱮᱭ ᱥᱚᱞᱦᱟ ᱠᱮᱫᱟ᱾ ᱟᱨ ᱢᱩᱨᱩᱵᱤ ᱠᱚᱫᱚ ᱠᱚ ᱢᱮᱛᱟᱣ ᱫᱮᱭᱟ, "ᱟᱢ ᱫᱚ ᱟᱞᱜᱟ ᱠᱚᱢ ᱤᱥᱨᱟᱭᱮᱞ ᱠᱚᱨᱮᱱ ᱦᱚᱲ ᱫᱚ, ᱡᱮᱢᱚᱱ ᱟᱢ ᱴᱷᱮᱱ ᱠᱚ ᱛᱟᱦᱮᱱ ᱟᱨ ᱟᱢ ᱠᱷᱚᱱ ᱟᱞᱚ ᱠᱚ ᱥᱟᱺᱜᱤᱧᱚᱜ᱾" ᱢᱮᱱᱠᱷᱟᱱ ᱩᱱᱤ ᱫᱚᱭ ᱢᱮᱛᱟᱜ ᱠᱚᱣᱟ, "ᱦᱟᱯᱳᱭ, ᱯᱮ ᱢᱟᱦᱟ ᱛᱟᱭᱱᱚᱢ ᱤᱧ ᱨᱚᱲ ᱨᱩᱣᱟᱹᱲ ᱯᱮᱭᱟ᱾" ᱟᱨ ᱚᱱᱟ ᱛᱟᱭᱱᱚᱢ ᱨᱮ ᱩᱱᱤ ᱨᱮᱦᱚᱵᱳᱣᱟᱢ ᱨᱟᱡᱽ ᱫᱚ ᱟᱡ ᱨᱮᱱ ᱥᱚᱸᱜᱮ ᱠᱚ ᱥᱟᱶᱛᱮᱭ ᱥᱚᱞᱦᱟ ᱠᱮᱫᱟ᱾ ᱟᱨ ᱥᱚᱞᱦᱟ ᱠᱟᱛᱮ ᱩᱱᱠᱩ ᱦᱚᱲ ᱫᱚ ᱯᱮ ᱢᱟᱦᱟ ᱛᱟᱭᱱᱚᱢ ᱨᱮᱠᱚ ᱦᱮᱡ ᱮᱱᱟ ᱟᱨ ᱠᱚ ᱠᱩᱞᱤᱭᱮᱱᱟ᱾ ᱟᱨ ᱩᱱᱤ ᱫᱚ ᱱᱚᱣᱟ ᱜᱮ ᱨᱚᱲ ᱨᱩᱣᱟᱹᱲ ᱠᱮᱫᱟ ᱡᱮ, "ᱟᱹᱯᱩᱧ ᱫᱚ ᱦᱟᱢᱟᱞ ᱵᱚᱡᱷᱟᱭ ᱮᱢᱟᱜ ᱯᱮ ᱛᱟᱦᱮᱸ ᱠᱟᱱᱟ, ᱢᱮᱱᱠᱷᱟᱱ ᱤᱧ ᱫᱚ ᱟᱨ ᱛᱮᱫ ᱜᱤᱧ ᱦᱟᱢᱟᱞ ᱛᱟᱯᱮᱭᱟ᱾" ᱟᱨ ᱟᱹᱯᱩᱧ ᱫᱚ ᱪᱟᱹᱢᱵᱩᱠ ᱠᱚᱛᱮ ᱩᱱᱤ ᱫᱚᱭ ᱟᱨᱡᱟᱱᱮᱫ ᱯᱮ ᱛᱟᱦᱮᱸ, ᱪᱟᱹᱢᱵᱩᱠ ᱠᱚᱛᱮ ᱩᱱᱤ ᱫᱚᱭ ᱪᱤᱨᱱᱟᱹᱣᱮᱫ ᱯᱮ ᱛᱟᱦᱮᱸ ᱠᱟᱱᱟ, ᱢᱮᱱᱠᱷᱟᱱ ᱤᱧ ᱫᱚ ᱠᱤᱫᱤᱧ ᱠᱟᱴᱠᱚᱢ ᱠᱚᱛᱮᱧ ᱟᱨᱡᱟᱱ ᱯᱮᱭᱟ᱾ ᱟᱨ ᱱᱚᱣᱟ ᱠᱟᱛᱷᱟ ᱟᱸᱡᱚᱢ ᱠᱟᱛᱮ ᱤᱥᱨᱟᱭᱮᱞ ᱨᱮᱱ ᱥᱟᱱᱟᱢ ᱦᱚᱲ ᱠᱚᱫᱚ ᱠᱚ ᱵᱷᱮᱲᱪᱚᱜ ᱮᱱᱟ᱾ ᱟᱨ ᱩᱱᱠᱩ ᱫᱚ ᱱᱚᱣᱟ ᱠᱚ ᱢᱮᱱ ᱠᱮᱫᱟ, "ᱟᱞᱮ ᱫᱚ ᱫᱟᱹᱣᱩᱫ ᱥᱚᱸᱜᱮ ᱪᱮᱫ ᱵᱟᱠᱷᱨᱟ ᱢᱮᱱᱟᱜ ᱛᱟᱞᱮᱭᱟ? ᱫᱟᱹᱣᱩᱫ ᱫᱚ ᱪᱮᱫ ᱥᱟᱦᱟᱡᱟ ᱢᱮᱱᱟᱜ ᱛᱟᱞᱮᱭᱟ?" ᱟᱨ ᱚᱱᱟ ᱤᱭᱟᱹ ᱛᱮᱠᱚ ᱢᱮᱱ ᱠᱮᱫᱟ, ᱢᱮᱱ, ᱟᱯᱮᱭᱟᱜ ᱜᱷᱟᱨᱚᱸᱡᱽ ᱠᱚᱜᱮ ᱧᱮᱞ ᱯᱮ ᱤᱥᱨᱟᱭᱮᱞ ᱠᱚ᱾ ᱟᱨ ᱚᱱᱟ ᱞᱮᱠᱟᱛᱮ ᱩᱱᱠᱩ ᱫᱚᱠᱚ ᱪᱟᱞᱟᱣ ᱵᱟᱲᱟᱭᱮᱱᱟ᱾ ᱟᱨ ᱚᱱᱟ ᱥᱮᱫ ᱛᱮ ᱩᱱᱠᱩ ᱤᱥᱨᱟᱭᱮᱞ ᱠᱚ ᱦᱚᱲ ᱫᱚ, ᱩᱱᱠᱩ ᱫᱚ 10 ᱠᱷᱩᱸᱴ ᱨᱮᱱ ᱜᱮ ᱡᱮᱨᱚᱵᱳᱣᱟᱢ ᱨᱟᱡᱮ ᱠᱚ ᱜᱚᱴᱟ ᱠᱮᱫᱟ᱾ ᱟᱨ ᱡᱮᱨᱚᱵᱳᱣᱟᱢ ᱫᱚ, ᱩᱱᱤ ᱫᱚ ᱢᱤᱫᱴᱮᱱ ᱡᱷᱩᱠ ᱦᱚᱲᱮ ᱛᱟᱦᱮᱸ ᱠᱟᱱᱟ, ᱥᱮ ᱱᱚᱣᱟ ᱫᱚ ᱢᱤᱫᱴᱮᱱ ᱤᱥᱥᱚᱨ ᱥᱮᱱ ᱠᱷᱚᱱ ᱜᱮ ᱱᱚᱣᱟ ᱠᱟᱛᱷᱟ ᱫᱚ ᱦᱩᱭᱱᱟ ᱥᱮ ᱚᱱᱠᱟ ᱦᱩᱭ ᱞᱮᱱᱟ᱾ ᱟᱨ ᱚᱱᱟ ᱤᱭᱟᱹᱛᱮ ᱛᱮᱦᱮᱧ ᱱᱚᱰᱮ ᱵᱚᱱ ᱧᱮᱞᱟ ᱡᱮ ᱩᱱᱠᱩ ᱥᱟᱱᱟᱢ ᱤᱥᱨᱟᱭᱮᱞ ᱠᱚᱫᱚ 10 ᱠᱷᱩᱸᱴ ᱜᱮ ᱡᱮᱨᱚᱵᱳᱣᱟᱢ ᱠᱚ ᱯᱟᱸᱡᱟ ᱠᱮᱫᱮᱭᱟ, ᱥᱮ ᱡᱮᱨᱚᱵᱳᱣᱟᱢ ᱠᱚ ᱨᱟᱡᱽ ᱠᱮᱫᱮᱭᱟ᱾ ᱟᱨ ᱢᱤᱫ ᱠᱷᱩᱸᱴ ᱜᱮ, ᱢᱚᱛᱞᱚᱵ ᱵᱮᱧᱡᱟᱢᱤᱱ ᱠᱷᱩᱸᱴ ᱫᱚ ᱞᱟᱦᱟ ᱨᱮᱜᱮ ᱠᱚ ᱵᱷᱮᱲᱪᱚᱜ ᱠᱟᱱ ᱛᱟᱦᱮᱸ ᱠᱟᱱᱟ᱾ ᱟᱨ ᱚᱱᱟᱛᱮ ᱚᱸᱰᱮ ᱫᱚ ᱮᱠᱮᱱ ᱢᱤᱫ ᱠᱷᱩᱸᱴ ᱨᱮᱱᱟᱜ ᱠᱟᱛᱷᱟ ᱨᱚᱲ ᱢᱮᱱᱟᱜᱼᱟ᱾ ᱟᱨ ᱚᱱᱟ ᱫᱚᱵᱚᱱ ᱧᱮᱞ ᱞᱮᱠᱷᱟᱱ ᱯᱟᱹᱦᱤᱞ ᱨᱟᱡᱟ 12 ᱨᱮᱱᱟᱜ 1 ᱠᱷᱚᱱ 24 ᱫᱷᱟᱹᱵᱤᱡ ᱨᱮᱱᱟᱜ ᱚᱱᱟ ᱡᱚᱛᱚ ᱠᱟᱛᱷᱟ ᱚᱸᱰᱮ ᱵᱚᱱ ᱧᱟᱢᱟ᱾ ᱟᱨ ᱩᱱᱤ ᱫᱚ, ᱨᱮᱦᱚᱵᱳᱣᱟᱢ ᱫᱚ ᱡᱤᱦᱩᱫᱟᱹ ᱠᱷᱩᱸᱴ ᱜᱮ ᱩᱱᱠᱩ ᱫᱚᱞᱮ ᱛᱟᱦᱮᱸᱭᱮᱱᱟ᱾ ᱟᱨ ᱢᱤᱫ ᱠᱷᱩᱸᱴ ᱫᱚ ᱟᱠᱚ ᱚᱱᱟ ᱵᱟᱹᱲᱤᱡᱟᱜ ᱠᱷᱚᱱ ᱢᱚᱱ ᱠᱚ ᱟᱹᱪᱩᱨ ᱠᱮᱫ ᱥᱮᱫ ᱛᱮ ᱩᱱᱠᱩ ᱫᱚ ᱡᱤᱦᱩᱫᱤ ᱠᱷᱩᱸᱴ ᱛᱩᱞᱩᱡ ᱠᱚ ᱛᱟᱦᱮᱸᱭᱮᱱᱟ᱾ ᱩᱱᱠᱩ ᱫᱚ ᱵᱮᱧᱡᱟᱢᱤᱱ ᱠᱷᱩᱸᱴ ᱨᱮᱱ ᱠᱚ᱾ ᱟᱨ ᱚᱱᱟ ᱞᱮᱠᱟᱛᱮ ᱨᱮᱦᱚᱵᱳᱣᱟᱢ ᱫᱚ ᱵᱟᱨ ᱠᱷᱩᱸᱴ ᱨᱮᱱ ᱠᱚ ᱛᱟᱦᱮᱸᱭᱮᱱᱟ᱾ ᱵᱚᱭᱦᱟ ᱢᱤᱥᱨᱟ ᱠᱚ, ᱛᱮᱦᱮᱧ ᱚᱸᱰᱮ ᱟᱵᱚ ᱵᱚᱱ ᱧᱮᱞ ᱞᱮᱠᱷᱟᱱ ᱚᱠᱟᱴᱟᱜ ᱫᱚ 1 ᱨᱟᱡᱟ 12 ᱨᱮᱱᱟᱜ 12 ᱠᱷᱚᱱ 20 ᱫᱷᱟᱹᱵᱤᱡ ᱨᱮᱱᱟᱜ ᱠᱟᱛᱷᱟ ᱵᱚᱱ ᱧᱮᱞ ᱞᱮᱠᱷᱟᱱ, ᱚᱸᱰᱮ ᱫᱚ ᱠᱷᱩᱸᱴ ᱠᱷᱩᱸᱴ ᱠᱚ ᱵᱷᱮᱜᱟᱨ ᱮᱱᱟ᱾ ᱚᱠᱚᱭ ᱫᱚ ᱡᱤᱦᱩᱫᱟᱹ ᱟᱨ ᱵᱮᱧᱡᱟᱢᱤᱱ ᱠᱷᱩᱸᱴ ᱨᱮᱱ, ᱩᱱᱠᱩ ᱫᱚ, ᱩᱱᱠᱩ ᱴᱷᱮᱱ ᱫᱚ ᱨᱮᱦᱚᱵᱳᱣᱟᱢ ᱮ ᱨᱟᱡᱽ ᱮᱱᱟ᱾ ᱟᱨ ᱤᱥᱨᱟᱭᱮᱞ ᱨᱮᱱ 10 ᱠᱷᱩᱸᱴ ᱫᱚ ᱡᱮᱨᱚᱵᱳᱣᱟᱢ ᱮ ᱨᱟᱡᱽ ᱮᱱᱟ, ᱥᱮ ᱡᱮᱨᱚᱵᱳᱣᱟᱢ ᱠᱚ ᱨᱟᱡᱽ ᱠᱮᱫᱮᱭᱟ᱾ ᱢᱮᱱᱠᱷᱟᱱ ᱱᱚᱣᱟ ᱜᱮ ᱟᱵᱚ ᱵᱚᱱ ᱧᱮᱞᱟ ᱡᱮ ᱛᱤᱱᱨᱮ ᱡᱮᱨᱚᱵᱳᱣᱟᱢ ᱫᱚ 10 ᱠᱷᱩᱸᱴ ᱪᱮᱛᱟᱱ ᱨᱮ ᱨᱟᱡᱽ ᱮᱱᱟ, ᱟᱨ ᱩᱱᱤ ᱫᱚ ᱟᱹᱰᱤ ᱩᱥᱟᱹᱨᱟ ᱜᱮ ᱤᱥᱥᱚᱨ ᱴᱷᱮᱱ ᱠᱷᱚᱱᱮ ᱵᱷᱮᱲᱪᱚᱜ ᱮᱱᱟ᱾ ᱟᱨ ᱩᱱᱠᱩ 10 ᱠᱷᱩᱸᱴ ᱤᱥᱨᱟᱭᱮᱞ ᱦᱚᱲ ᱠᱚᱫᱚ ᱟᱡᱛᱮ, ᱟᱡ ᱞᱮᱠᱟ, ᱟᱡ ᱠᱩᱥᱤᱛᱮ ᱩᱱᱤ ᱫᱚᱭ ᱢᱤᱢᱤᱫ ᱜᱚᱴᱮᱱ ᱱᱟᱭᱠᱮ ᱠᱚᱭ ᱵᱮᱱᱟᱣ ᱠᱮᱫ ᱠᱚᱣᱟ, ᱟᱨ ᱢᱤᱢᱤᱫ ᱜᱚᱴᱮᱱ ᱫᱷᱩᱯ ᱫᱷᱩᱬᱟᱹ ᱠᱚᱭ ᱦᱩᱭ ᱦᱚᱪᱚ ᱠᱮᱫᱟ᱾ ᱟᱨ ᱚᱱᱠᱟᱛᱮ ᱩᱱᱤ ᱫᱚ ᱤᱥᱥᱚᱨ ᱠᱷᱚᱱᱮ ᱵᱷᱮᱲᱪᱚᱜ ᱮᱱᱟ, ᱥᱮ ᱤᱥᱨᱟᱭᱮᱞ ᱠᱚ ᱮᱴᱟᱜ ᱥᱮᱫ ᱮ ᱟᱹᱭᱩᱨ ᱤᱫᱤ ᱠᱮᱫ ᱠᱚᱣᱟ᱾ ᱟᱨ ᱚᱱᱟ ᱞᱮᱠᱟᱛᱮ ᱩᱱᱠᱩ ᱫᱚ, ᱨᱮᱦᱚᱵᱳᱣᱟᱢ ᱫᱚ ᱤᱥᱥᱚᱨ ᱴᱷᱮᱱ ᱠᱷᱚᱱᱮ ᱵᱷᱮᱲᱪᱚᱜ ᱮᱱᱟ, ᱟᱨ ᱤᱥᱨᱟᱭᱮᱞ ᱦᱚᱲ ᱠᱚᱦᱚᱸ ᱤᱥᱥᱚᱨ ᱠᱚ ᱵᱟᱹᱜᱤᱭᱟᱫᱮᱭᱟ᱾ ᱮᱠᱮᱱ ᱡᱤᱦᱩᱫᱟᱹ ᱠᱷᱩᱸᱴ ᱨᱮᱱ ᱜᱮ, ᱡᱤᱦᱩᱫᱟ ᱠᱷᱩᱸᱴ ᱨᱮᱱ ᱜᱮ, ᱟᱨ ᱥᱚᱸᱜᱮ ᱛᱮ ᱚᱠᱚᱭ ᱫᱚ ᱯᱟᱹᱦᱤᱞ ᱨᱮᱜᱮ ᱠᱚ ᱵᱷᱮᱲᱪᱚᱜ ᱞᱮᱱ, ᱥᱚᱸᱜᱮ ᱛᱮ ᱩᱱᱠᱩ ᱵᱮᱧᱡᱟᱢᱤᱱ ᱠᱷᱩᱸᱴ ᱨᱮᱱ ᱠᱚᱦᱚᱸ ᱡᱤᱦᱩᱫᱟ ᱥᱟᱶ ᱛᱮᱠᱚ ᱛᱟᱦᱮᱸᱭᱮᱱᱟ, ᱥᱮ ᱡᱤᱦᱩᱫᱟ ᱠᱷᱩᱸᱴ ᱨᱮᱱ ᱥᱟᱶ ᱛᱮᱠᱚ ᱛᱟᱦᱮᱸᱭᱮᱱᱟ᱾ ᱟᱨ ᱚᱱᱟ ᱞᱮᱠᱟᱛᱮ ᱟᱵᱚ ᱵᱚᱱ ᱧᱮᱞ ᱞᱮᱠᱷᱟᱱ ᱡᱮᱨᱳᱵᱳᱣᱟᱢ ᱨᱟᱡᱽ ᱛᱟᱭᱱᱚᱢ, ᱡᱮᱨᱳᱵᱳᱣᱟᱢᱟᱜ ᱨᱟᱡᱽ ᱛᱟᱭᱱᱚᱢ ᱨᱮ ᱟᱵᱚ ᱚᱸᱰᱮ ᱵᱚᱱ ᱧᱮᱞ ᱞᱮᱠᱷᱟᱱ ᱤᱥᱨᱟᱭᱮᱞ ᱨᱮᱱ ᱢᱤᱢᱤᱫ ᱜᱚᱴᱮᱱ ᱠᱚ ᱨᱟᱡᱽ ᱦᱮᱡ ᱮᱱᱟ᱾ ᱟᱨ ᱩᱱᱠᱩ ᱛᱤᱱ ᱨᱮᱠᱚ ᱨᱟᱡᱽ ᱦᱮᱡ ᱮᱱᱟ, ᱟᱨ ᱩᱱᱠᱩ ᱫᱚ ᱥᱟᱱᱟᱢ ᱨᱟᱡᱽ ᱠᱚᱜᱮ ᱤᱥᱥᱚᱨ ᱵᱟᱠᱚ ᱠᱩᱥᱤ ᱦᱚᱪᱚ ᱞᱮᱫᱮᱭᱟ, ᱩᱱᱠᱩ ᱫᱚᱠᱚ ᱵᱷᱮᱲᱪᱚᱜ ᱦᱮᱡ ᱮᱱᱟ᱾ ᱟᱨ ᱚᱱᱟ ᱞᱮᱠᱟᱛᱮ ᱱᱚᱰᱮ ᱵᱚᱱ ᱧᱮᱞᱟ ᱡᱮ ᱡᱮᱨᱳᱵᱳᱣᱟᱢ ᱠᱷᱚᱡ ᱯᱩᱱᱭᱟ ᱛᱟᱭᱱᱚᱢ, ᱯᱩᱱᱭᱟ ᱨᱟᱡᱽ ᱛᱟᱭᱱᱚᱢ ᱚᱢᱨᱤ ᱢᱤᱫᱴᱮᱡ ᱨᱟᱡᱽ ᱮᱱᱟ᱾ ᱟᱨ ᱚᱢᱨᱤ ᱨᱟᱡᱽ ᱫᱚ, ᱩᱱᱤ ᱫᱚ ᱤᱥᱨᱟᱭᱮᱞ ᱪᱮᱛᱟᱱ ᱨᱮ ᱚᱠᱟᱭ ᱨᱟᱡᱽ ᱮᱱ, ᱟᱨ ᱩᱱᱤ ᱨᱟᱡᱽ ᱫᱚ ᱢᱤᱫᱴᱮᱱ ᱦᱚᱲ ᱴᱷᱮᱱ ᱠᱷᱚᱱ, ᱚᱠᱚᱭ ᱫᱚ ᱥᱚᱢᱮᱨ ᱠᱚ ᱢᱮᱛᱟᱭ, ᱩᱱᱤ ᱦᱚᱲ ᱴᱷᱮᱱ ᱠᱷᱚᱱ ᱥᱟᱢᱟᱨᱤ ᱨᱮᱭᱟᱜ ᱚᱠᱟᱴᱟᱜ ᱫᱚ ᱫᱩᱝᱲᱤ ᱥᱮ ᱴᱚᱴᱷᱟ, ᱩᱱᱤ ᱫᱚ 2 ᱢᱩᱲᱤ ᱨᱩᱯᱟᱹ ᱛᱮ ᱚᱱᱟᱭ ᱠᱤᱨᱤᱧ ᱞᱮᱫᱟ᱾ ᱟᱨ ᱚᱱᱟ ᱠᱤᱨᱤᱧ ᱠᱟᱛᱮ ᱩᱱᱤ ᱫᱚ ᱚᱸᱰᱮ ᱢᱤᱫᱴᱮᱱ ᱱᱟᱝᱜᱽᱨᱟᱦᱟᱭ ᱵᱮᱱᱟᱣ ᱠᱮᱫᱟ ᱟᱨ ᱚᱸᱰᱮ ᱨᱟᱡᱽ ᱮᱱᱟ᱾ ᱟᱨ ᱚᱱᱟ ᱞᱮᱠᱟᱛᱮ ᱤᱥᱨᱟᱭᱮᱞ ᱠᱚᱫᱚ ᱚᱸᱰᱮ ᱠᱷᱚᱱ ᱜᱮ ᱥᱟᱢᱟᱨᱤᱭᱟᱹ ᱠᱚ ᱧᱩᱢ ᱦᱚᱪᱚᱭᱮᱱᱟ, ᱚᱠᱚᱭ ᱫᱚ 10 ᱠᱷᱩᱸᱴ ᱨᱮᱱ ᱠᱚ ᱛᱟᱦᱮᱸ ᱠᱟᱱ᱾ ᱟᱨ ᱚᱱᱟ ᱤᱭᱟᱹ ᱛᱮᱜᱮ ᱢᱩᱪᱟᱹᱫ ᱫᱷᱟᱹᱵᱤᱡ ᱩᱱᱠᱩ ᱫᱚ, ᱩᱱᱠᱩ ᱤᱥᱨᱟᱭᱮᱞ ᱦᱚᱲ ᱠᱚᱫᱚ, ᱚᱠᱚᱭ ᱫᱚ ᱤᱥᱥᱚᱨ ᱠᱷᱚᱱ ᱠᱚ ᱥᱟᱺᱜᱤᱧᱮᱱ, ᱩᱱᱠᱩ 10 ᱠᱷᱩᱸᱴ ᱨᱮᱱ, ᱟᱨ ᱩᱱᱠᱩ ᱫᱚ ᱢᱩᱪᱟᱹᱫ ᱫᱷᱟᱹᱵᱤᱡ ᱩᱱᱠᱩ ᱫᱚ ᱥᱟᱢᱟᱨᱤᱭᱟᱹ ᱢᱮᱱ ᱛᱮᱠᱚ ᱧᱩᱢ ᱦᱮᱡ ᱮᱱᱟ᱾ ᱟᱨ ᱚᱱᱟ ᱤᱭᱟᱹᱛᱮ ᱟᱵᱚ ᱵᱚᱱ ᱧᱮᱞ ᱞᱮᱠᱷᱟᱱ, ᱡᱤᱥᱩ ᱢᱟᱹᱥᱤ ᱦᱚᱸ ᱱᱚᱣᱟ ᱠᱟᱛᱷᱟᱭ ᱢᱮᱱᱫᱟ ᱡᱮ ᱞᱩᱠ 19 ᱨᱮᱭᱟᱜ 9 ᱟᱨ 10 ᱨᱮ ᱚᱱᱟ ᱠᱟᱛᱷᱟᱭ ᱢᱮᱱᱫᱟ ᱡᱮ ᱡᱤᱥᱩ ᱫᱚ ᱟᱫ ᱵᱷᱤᱰᱤ ᱠᱚ ᱧᱟᱧᱟᱢᱮ ᱦᱮᱡ ᱟᱠᱟᱱᱟ᱾ ᱚᱠᱚᱭ ᱠᱚᱫᱚ ᱤᱥᱨᱟᱭᱮᱞ ᱟᱨ ᱡᱤᱦᱩᱫᱟ ᱠᱚ ᱵᱷᱮᱜᱟᱨ ᱞᱮᱱ, ᱩᱱᱠᱩ ᱧᱟᱧᱟᱢ ᱠᱚ ᱦᱮᱡ ᱞᱮᱱᱟ᱾ ᱟᱨ ᱚᱸᱰᱮ ᱠᱷᱚᱱ ᱜᱮ ᱥᱟᱢᱟᱨᱤᱭᱟᱹ ᱠᱚᱫᱚ, ᱥᱮ ᱡᱤᱦᱩᱫᱤ ᱟᱨ ᱥᱟᱢᱟᱨᱤᱭᱟᱹ ᱠᱚᱫᱚ ᱫᱩᱲᱩᱵ ᱛᱤᱸᱜᱩ ᱵᱟᱝ ᱜᱟᱱᱚᱜ ᱠᱟᱱ ᱛᱟᱠᱚ ᱛᱟᱦᱮᱱᱟ᱾ ᱵᱚᱭᱦᱟ ᱢᱤᱥᱨᱟ ᱠᱚ, ᱛᱮᱦᱮᱧ ᱚᱱᱟ ᱞᱮᱠᱟᱛᱮ ᱟᱵᱚ ᱵᱚᱱ ᱵᱟᱰᱟᱭᱟ, ᱚᱠᱟ ᱫᱚ ᱥᱟᱢᱟᱨᱤᱭᱟᱹ ᱠᱚ ᱮᱦᱚᱵ ᱮᱱ, ᱚᱱᱟ ᱫᱚ ᱯᱟᱹᱦᱤᱞ ᱨᱟᱡᱟ, 1 ᱨᱟᱡᱟ 16 ᱨᱮᱱᱟᱜ 23 ᱟᱨ 24 ᱨᱮ ᱚᱸᱰᱮ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ᱾ ᱟᱨ ᱚᱱᱟ ᱞᱮᱠᱟᱛᱮ ᱟᱯᱮ ᱯᱮ ᱯᱟᱲᱦᱟᱣ ᱛᱟᱵᱚᱱ ᱠᱷᱟᱱ ᱥᱟᱢᱟᱨᱤᱭᱟᱹ ᱵᱤᱥᱚᱭ ᱨᱮ ᱥᱮ ᱤᱥᱨᱟᱭᱮᱞ ᱠᱚ ᱵᱤᱥᱚᱭ ᱨᱮ, ᱚᱠᱟ ᱫᱚ ᱩᱱᱠᱩ ᱠᱚ ᱵᱷᱮᱜᱟᱨ ᱦᱟᱹᱴᱤᱧᱮᱱ, ᱟᱯᱮ ᱚᱸᱰᱮ ᱯᱮ ᱯᱟᱲᱦᱟᱣ ᱞᱮᱠᱷᱟᱱ, 11 ᱦᱟᱹᱴᱤᱧ ᱠᱷᱚᱱ ᱯᱮ ᱯᱟᱲᱦᱟᱣ ᱞᱮᱠᱷᱟᱱ, 11 ᱦᱟᱹᱴᱤᱧ, 12 ᱦᱟᱹᱴᱤᱧ, 13 ᱦᱟᱹᱴᱤᱧ, 14, 15, 16 ᱦᱟᱹᱴᱤᱧ ᱫᱷᱟᱹᱵᱤᱡ ᱟᱯᱮ ᱯᱟᱲᱦᱟᱣ ᱞᱮᱠᱷᱟᱱ, ᱚᱸᱰᱮ ᱢᱚᱡᱽ ᱛᱮ ᱛᱤᱱᱟᱹᱜ ᱠᱚ ᱨᱟᱡᱽ ᱞᱮᱱᱟ ᱟᱨ ᱪᱮᱫ ᱞᱮᱠᱟ ᱡᱮᱨᱚᱵᱳᱣᱟᱢ ᱫᱚᱭ ᱵᱮᱲᱪᱚᱜ ᱮᱱᱟ ᱟᱨ ᱪᱮᱫ ᱞᱮᱠᱟ ᱡᱤᱦᱩᱫᱟ ᱠᱷᱩᱸᱴ ᱨᱮᱫᱚ ᱨᱮᱦᱚᱵᱳᱣᱟᱢᱮ ᱨᱟᱡᱽ ᱞᱮᱱᱟ ᱟᱨ ᱩᱱᱤ ᱫᱚ ᱪᱮᱫ ᱞᱮᱠᱟ ᱩᱱᱠᱩ ᱞᱟᱹᱲᱦᱟᱹᱭ ᱞᱟᱹᱜᱤᱫ ᱮ ᱢᱮᱱ ᱞᱮᱫᱟ᱾ ᱢᱮᱱᱠᱷᱟᱱ ᱤᱥᱥᱚᱨᱟᱜ ᱠᱟᱛᱷᱟ ᱩᱱᱤ ᱨᱮᱦᱚᱵᱳᱣᱟᱢ ᱫᱚᱭ ᱟᱸᱡᱚᱢ ᱠᱮᱫᱟ ᱟᱨ ᱚᱱᱟ ᱞᱮᱠᱟᱛᱮ ᱩᱱᱤ ᱫᱚ ᱢᱤᱫᱴᱮᱱ ᱤᱥᱥᱚᱨᱮ ᱠᱩᱥᱤᱭᱟᱫᱮ ᱨᱟᱡᱽ ᱮ ᱦᱩᱭᱱᱟ᱾ ᱟᱨ ᱚᱱᱟ ᱞᱮᱠᱟᱛᱮ ᱟᱯᱮ ᱯᱮ ᱧᱮᱞ ᱛᱟᱵᱚᱱ ᱠᱷᱟᱱ ᱯᱮ ᱧᱟᱢᱟ, ᱤᱥᱨᱟᱭᱮᱞ ᱨᱮᱱ ᱰᱷᱮᱨ ᱨᱟᱡᱽ ᱜᱮ ᱩᱱᱠᱩ ᱫᱚ ᱵᱟᱹᱲᱤᱡ ᱟᱜ ᱠᱚ ᱠᱟᱹᱢᱤ ᱟᱠᱟᱫᱟ᱾ ᱢᱮᱱᱠᱷᱟᱱ ᱡᱤᱦᱩᱫᱟ ᱨᱮᱱ ᱨᱟᱡᱽ ᱠᱚᱫᱚ ᱰᱷᱮᱨ ᱛᱷᱚᱲᱟ ᱤᱥᱥᱚᱨ ᱠᱚ ᱠᱩᱥᱤ ᱦᱚᱪᱚ ᱟᱠᱟᱫᱮᱭᱟ ᱟᱨ ᱵᱷᱟᱹᱜᱤᱭᱟᱜ ᱠᱚ ᱠᱟᱹᱢᱤ ᱟᱹᱜᱩ ᱟᱠᱟᱫᱟ᱾ ᱟᱨ ᱚᱱᱟ ᱞᱮᱠᱟᱛᱮ ᱛᱮᱦᱮᱧ ᱟᱵᱚ ᱱᱚᱰᱮ ᱵᱚᱱ ᱧᱟᱢ ᱮᱫᱟ ᱡᱮ ᱥᱟᱢᱟᱨᱤᱭᱟᱹ ᱠᱚᱫᱚ ᱡᱤᱥᱩ ᱢᱟᱹᱥᱤ ᱫᱷᱟᱹᱵᱤᱡ ᱩᱱᱠᱩ ᱫᱚ ᱡᱤᱦᱩᱫᱤ ᱟᱨ ᱥᱟᱢᱟᱨᱤᱭᱟᱹ ᱛᱩᱞᱩᱡ ᱫᱩᱲᱩᱵ ᱛᱤᱸᱜᱩ ᱫᱚ ᱵᱟᱝ ᱜᱟᱱᱚᱜ ᱠᱟᱱ ᱛᱟᱠᱚ ᱛᱟᱦᱮᱸ ᱠᱟᱱᱟ᱾ ᱟᱫᱚ ᱱᱚᱣᱟ ᱵᱤᱥᱚᱭ ᱨᱮ ᱛᱮᱦᱮᱧ ᱯᱩᱥᱴᱟᱹᱣ ᱛᱮ ᱟᱵᱚ ᱵᱚᱱ ᱵᱟᱰᱟᱭ ᱧᱟᱢᱟ ᱡᱮ ᱥᱟᱢᱟᱨᱤᱭᱟᱹ ᱫᱚᱠᱚ ᱚᱠᱚᱭ ᱠᱟᱱᱟ᱾ ᱥᱟᱢᱟᱨᱤᱭᱟᱹ ᱫᱚ ᱩᱱᱠᱩ ᱤᱥᱨᱟᱭᱮᱞ ᱠᱚ ᱠᱟᱱ ᱜᱮᱭᱟ ᱠᱚ ᱟᱨ ᱩᱱᱠᱩ 10 ᱠᱷᱩᱸᱴ ᱠᱚ ᱠᱟᱱᱟ ᱠᱚ᱾ ᱥᱟᱹᱨᱤᱜᱮ ᱱᱚᱣᱟ ᱠᱚ ᱵᱤᱥᱚᱭ ᱨᱮ ᱟᱵᱚ ᱵᱚᱱ ᱧᱮᱞ ᱞᱮᱠᱷᱟᱱ ᱟᱹᱰᱤ ᱫᱷᱟᱣ ᱤᱥᱨᱟᱭᱮᱞ ᱠᱚᱫᱚ 10 ᱜᱚᱴᱮᱡ ᱜᱮ ᱰᱷᱮᱨ ᱦᱚᱲ ᱜᱮ ᱤᱥᱥᱚᱨ ᱠᱷᱚᱱ ᱠᱚ ᱵᱷᱮᱲᱪᱚᱜ ᱦᱮᱡ ᱠᱟᱱᱟ᱾ ᱟᱨ ᱚᱱᱟ ᱤᱭᱟᱹ ᱛᱮᱜᱮ ᱡᱤᱥᱩ ᱢᱟᱹᱥᱤᱭᱟᱜ ᱠᱟᱛᱷᱟ ᱵᱚᱱ ᱟᱸᱡᱚᱢ ᱞᱮᱠᱷᱟᱱ ᱥᱮ ᱡᱤᱥᱩ ᱢᱟᱹᱥᱤᱭᱟᱜ ᱠᱟᱛᱷᱟ ᱵᱚᱱ ᱵᱟᱰᱟᱭ ᱞᱮᱠᱷᱟᱱ ᱵᱚᱱ ᱧᱟᱢᱟ ᱡᱮ ᱢᱟᱛᱷᱟᱭ ᱵᱷᱟᱹᱜᱤ ᱥᱚᱢᱵᱟᱫ 22 ᱨᱮᱱᱟᱜ 14 ᱨᱮᱵᱚᱱ ᱧᱮᱞ ᱞᱮᱠᱷᱟᱱ ᱚᱸᱰᱮ ᱵᱚᱱ ᱧᱮᱞᱟ, ᱦᱚᱦᱚ ᱠᱚᱫᱚ ᱠᱚ ᱟᱹᱰᱤ ᱩᱛᱟᱹᱨᱟ, ᱢᱮᱱᱠᱷᱟᱱ ᱵᱟᱪᱷᱟᱣ ᱠᱚᱫᱚ ᱠᱚ ᱛᱷᱚᱲᱟ ᱜᱮᱭᱟ᱾ ᱯᱟᱹᱦᱤᱞ ᱠᱷᱚᱱ ᱟᱹᱰᱤ ᱥᱮᱫᱟᱭ ᱡᱩᱜᱽ ᱠᱷᱚᱱ ᱜᱮ ᱱᱚᱣᱟ ᱵᱤᱥᱚᱭ ᱫᱚ ᱦᱮᱡ ᱟᱹᱜᱩ ᱟᱠᱟᱱᱟ ᱟᱨ ᱫᱷᱟᱹᱨᱛᱤ ᱢᱩᱪᱟᱹᱫ ᱫᱷᱟᱹᱵᱤᱡ, ᱡᱤᱥᱩ ᱢᱟᱹᱥᱤᱭᱟᱜ ᱫᱚᱥᱟᱨ ᱦᱤᱡᱩᱜ ᱫᱷᱟᱹᱵᱤᱡ ᱱᱚᱣᱟ ᱫᱚ ᱚᱱᱠᱟ ᱜᱮ ᱦᱩᱭᱩᱜᱼᱟ ᱡᱮ ᱵᱟᱪᱷᱟᱣ ᱠᱚᱫᱚ, ᱵᱟᱧᱪᱟᱣ ᱠᱚᱫᱚ ᱠᱚ ᱛᱷᱚᱲᱟ ᱜᱮᱭᱟ ᱟᱨ ᱵᱮᱵᱟᱛᱟᱣ ᱠᱚ ᱠᱚ ᱰᱷᱮᱨᱟ᱾ ᱟᱫᱚ ᱛᱮᱦᱮᱧ ᱱᱚᱣᱟ ᱠᱚ ᱵᱤᱥᱚᱭ ᱨᱮ ᱟᱵᱚ ᱦᱩᱫᱤᱥ ᱨᱮᱱᱟᱜ ᱡᱟᱹᱨᱩᱲ ᱫᱚ ᱱᱚᱣᱟ ᱠᱟᱱ ᱜᱮᱭᱟ ᱡᱮ ᱟᱵᱚ ᱟᱯᱱᱟᱨ ᱫᱚ ᱚᱠᱟᱴᱟᱜ ᱦᱤᱸᱥ ᱨᱮ ᱢᱮᱱᱟᱜ ᱵᱚᱱᱟ ᱥᱮ ᱚᱠᱟᱴᱟᱜ ᱫᱷᱟᱨᱟ ᱨᱮ ᱢᱮᱱᱟᱜ ᱵᱚᱱᱟ, ᱵᱟᱧᱪᱟᱣ ᱫᱷᱟᱨᱟ ᱨᱮ ᱥᱮ ᱢᱟᱨᱟᱜ ᱫᱷᱟᱨᱟ ᱨᱮ᱾ ᱪᱮᱫᱟᱜ ᱟᱹᱰᱤ ᱟᱹᱰᱤ ᱟᱭᱢᱟ ᱴᱷᱮᱱ ᱜᱮ ᱨᱚᱲ ᱠᱟᱱᱟ᱾ ᱦᱚᱥᱮᱭᱟ ᱱᱚᱵᱤ ᱯᱩᱛᱷᱤ 4 ᱨᱮᱱᱟᱜ 6 ᱠᱷᱚᱱ ᱵᱚᱱ ᱧᱮᱞ ᱞᱮᱠᱷᱟᱱ ᱦᱚᱸ ᱚᱸᱰᱮ ᱦᱚᱸ ᱵᱚᱱ ᱧᱟᱢᱟ, ᱛᱤᱱᱟᱹᱜ ᱠᱚ ᱥᱟᱸᱜᱮᱜ ᱠᱟᱱᱟ ᱩᱱᱟᱹᱜ ᱜᱮ ᱤᱧ ᱨᱮᱭᱟᱜ ᱠᱚ ᱠᱟᱹᱭ ᱫᱟ᱾ ᱵᱟᱝ ᱫᱚ ᱯᱚᱨᱡᱟ, ᱵᱟᱝ ᱫᱚ ᱱᱟᱭᱠᱮ, ᱡᱚᱛᱚ ᱠᱚ ᱥᱚᱢᱟᱱ ᱮᱱᱟ ᱟᱨ ᱡᱚᱛᱚ ᱠᱚ ᱵᱟᱹᱲᱤᱡ ᱮᱱᱟ᱾ ᱟᱨ ᱚᱱᱟ ᱥᱮᱫ ᱛᱮ ᱛᱮᱦᱮᱧ ᱟᱵᱚ ᱠᱷᱩᱫ ᱜᱮ ᱟᱯᱱᱟᱨ ᱜᱮᱵᱚᱱ ᱦᱩᱫᱤᱥᱚᱜᱼᱟ ᱡᱮ ᱟᱵᱚ ᱦᱚᱸ ᱚᱠᱟᱴᱟᱜ ᱛᱷᱚᱠ ᱨᱮᱱ ᱦᱩᱭᱩᱜ ᱥᱟᱱᱟᱭᱮᱫ ᱵᱚᱱᱟ, ᱵᱟᱧᱪᱟᱜ ᱛᱷᱚᱠ ᱨᱮᱱ ᱥᱮ ᱢᱟᱨᱟᱜ ᱛᱷᱚᱠ ᱨᱮᱱ᱾ ᱮᱱᱛᱮᱫ ᱵᱟᱧᱪᱟᱣ ᱫᱚ ᱱᱚᱰᱮ ᱵᱚᱱ ᱧᱮᱞ ᱮᱫᱟ ᱟᱡᱷᱟᱴ ᱠᱷᱚᱡ ᱦᱤᱡᱩᱜ ᱠᱟᱱᱟ, ᱟᱡᱷᱟᱴ ᱠᱟᱛᱷᱟ ᱠᱷᱚᱡ ᱦᱤᱡᱩᱜ ᱠᱟᱱᱟ, ᱟᱨ ᱦᱟᱨᱚᱱ ᱠᱷᱚᱱ ᱦᱤᱡᱩᱜ ᱠᱟᱱᱟ, ᱤᱥᱚᱨᱟᱜ ᱦᱚᱨ ᱨᱮ ᱦᱟᱨᱚᱱ ᱛᱮ ᱪᱟᱞᱟᱣ ᱠᱷᱚᱱ ᱜᱮ ᱦᱤᱡᱩᱜ ᱠᱟᱱᱟ᱾ ᱟᱨ ᱚᱱᱟ ᱤᱭᱟᱹ ᱛᱮᱜᱮ ᱟᱵᱚ ᱵᱚᱱ ᱧᱮᱞ ᱞᱮᱠᱷᱟᱱ ᱡᱮ ᱡᱤᱥᱩ ᱢᱟᱹᱥᱤ ᱦᱚᱸ ᱡᱤᱦᱩᱫᱟᱹ ᱠᱷᱩᱸᱴ ᱨᱮᱱ ᱠᱟᱱᱟᱭ, ᱚᱠᱟ ᱫᱚ ᱤᱵᱨᱤ ᱯᱩᱛᱷᱤ 7 ᱨᱮᱱᱟᱜ 14 ᱨᱮᱵᱚᱱ ᱧᱮᱞ ᱞᱮᱠᱷᱟᱱ ᱚᱸᱰᱮᱭ ᱢᱮᱱᱫᱟ ᱡᱮ ᱚᱸᱰᱮ ᱚᱱᱟ ᱵᱟᱵᱚᱛ ᱨᱮᱫᱚ ᱡᱟᱦᱟᱱ ᱚᱱᱠᱟ ᱱᱟᱭᱠᱮ ᱨᱮᱭᱟᱜ ᱫᱚ ᱵᱟᱝ ᱨᱚᱲ ᱠᱟᱱ ᱛᱟᱦᱮᱸ ᱠᱟᱱᱟ, ᱢᱮᱱᱠᱷᱟᱱ ᱡᱤᱦᱩᱫᱟᱹ ᱠᱷᱩᱸᱴ ᱫᱚ ᱚᱠᱚᱭ ᱫᱚ ᱤᱥᱚᱨᱟᱜ ᱠᱚ ᱵᱟᱛᱟᱣ ᱟᱹᱜᱩ ᱠᱮᱫ, ᱟᱨ ᱚᱱᱟ ᱞᱮᱠᱟᱛᱮ ᱯᱨᱚᱵᱷᱩ ᱡᱤᱥᱩ ᱦᱚᱸ ᱚᱱᱟ ᱠᱷᱩᱸᱴ ᱠᱷᱚᱱ ᱜᱮ ᱦᱩᱭᱱᱟ᱾ ᱵᱚᱭᱦᱟ ᱠᱚ, ᱛᱮᱦᱮᱧ ᱟᱵᱚ ᱚᱠᱟᱴᱟᱜ ᱫᱷᱟᱨᱟ ᱨᱮ ᱥᱮ ᱚᱠᱟᱴᱟᱜ ᱵᱚᱱ ᱟᱯᱱᱟᱨᱟ ᱥᱮ ᱚᱠᱟᱴᱟᱜ ᱫᱷᱟᱨᱟ ᱨᱮ ᱪᱟᱞᱟᱜ ᱥᱟᱱᱟ ᱵᱚᱱᱟ, ᱚᱱᱟ ᱟᱵᱚ ᱵᱚᱱ ᱦᱩᱫᱤᱥ ᱡᱚᱝᱟᱱᱟ ᱟᱨ ᱵᱚᱱ ᱵᱩᱡᱷᱟᱹᱣ ᱡᱚᱝᱟᱱᱟ ᱥᱮ ᱱᱤᱛ ᱜᱮᱵᱚᱱ ᱱᱤᱴ ᱡᱚᱝᱟᱱᱟ, ᱡᱮᱢᱚᱱ ᱤᱥᱚᱨ ᱴᱷᱮᱱ ᱵᱟᱧᱪᱟᱣ ᱵᱚᱱ ᱧᱟᱢ᱾ ᱟᱫᱚ ᱱᱤᱭᱟᱹ ᱜᱮ ᱞᱟᱹᱭ ᱠᱟᱛᱮᱧ ᱢᱩᱪᱟᱹᱫ ᱮᱫ ᱛᱟᱵᱚᱱᱟ᱾ ᱤᱥᱚᱨ ᱜᱮ ᱜᱚᱲᱚ ᱟᱨᱮ ᱵᱷᱚᱨ ᱟᱵᱚᱱ ᱢᱟ ᱟᱭᱟᱜ ᱵᱷᱟᱹᱜᱤ ᱥᱚᱢᱵᱟᱫ ᱧᱩᱛᱩᱢ ᱛᱮ, ᱟᱨ ᱫᱚᱥᱟᱨᱟᱜ ᱵᱷᱤᱰᱤᱭᱳ ᱨᱮ ᱵᱚᱱ ᱧᱟᱯᱟᱢᱟ᱾ ᱡᱚᱛᱚ ᱠᱚ ᱡᱤᱥᱩ ᱧᱩᱛᱩᱢ ᱛᱮ ᱡᱚᱦᱟᱨ᱾